ᱦᱮᱸ ᱜᱚᱢᱠᱮ, ᱡᱟᱦᱟᱸᱭ ᱜᱮ ᱦᱟᱸᱜ, ᱚᱠᱚᱭ ᱦᱟᱸᱜ ᱮᱢ ᱯᱷᱳᱱ ᱮᱫᱟ? ᱦᱟᱯᱮ ᱯᱚᱨᱮᱛᱮ, ᱱᱤᱛ ᱞᱟᱭᱤᱵᱷ ᱨᱮ ᱢᱤᱱᱟᱹᱧᱟ, ᱦᱮᱸ᱾ ᱦᱟᱯᱮ, ᱫᱟᱞ ᱟᱠᱟᱫ ᱞᱮᱭᱟ ᱠᱚ, ᱱᱚᱜᱼᱚᱭ ᱟᱢ ᱥᱚᱸᱜᱮ ᱞᱟᱭᱤᱵᱷ ᱨᱮᱜᱮ ᱜᱟᱞᱢᱟᱨᱟᱣ ᱦᱩᱭᱩᱜ ᱠᱟᱱᱟ᱾ ᱠᱷᱚᱵᱚᱨ ᱦᱟᱛᱟᱣ ᱥᱮᱱ ᱦᱩᱭ ᱞᱮᱱᱟ ᱠᱷᱚᱴᱴᱟᱰᱤ, ᱦᱮᱸ᱾ ᱟᱫᱚ ᱴᱷᱤᱠ, ᱵᱟᱝ, ᱟᱫᱚ ᱤᱧ ᱱᱤᱛ ᱦᱟᱯᱮ ᱞᱟᱭᱤᱵᱷ ᱨᱮ ᱢᱤᱱᱟᱹᱧᱟ, ᱟᱢ ᱦᱚᱸᱢ ᱟᱸᱡᱚᱢᱚᱜ ᱠᱟᱱᱟ᱾ ᱯᱚᱨᱮᱛᱮ ᱦᱟᱸᱜ ᱞᱟᱝ ᱜᱟᱞᱢᱟᱨᱟᱣ ᱮᱫᱟ, ᱦᱮᱸ᱾ ᱴᱷᱤᱠ, ᱦᱮᱸ, ᱥᱟᱨᱦᱟᱣ ᱜᱮ᱾ ᱦᱮᱸ, ᱟᱯᱮ ᱯᱮ ᱟᱸᱡᱚᱢ ᱠᱮᱫ ᱜᱮᱭᱟ, ᱠᱷᱚᱵᱚᱨ ᱥᱚᱝᱜᱨᱚᱦᱚ ᱥᱮᱱ ᱦᱩᱭ ᱞᱮᱱᱟ᱾ ᱪᱮᱫ ᱠᱚ ᱠᱩᱠᱞᱤ ᱦᱩᱭ ᱠᱟᱱᱟ, ᱟᱯᱮ ᱥᱮᱛᱟᱜ ᱨᱮᱱᱟᱜ ᱚᱱᱟ ᱠᱷᱚᱵᱚᱨ ᱯᱮ ᱫᱟ ᱦᱩᱞ ᱱᱤᱭᱩᱡᱽ ᱨᱮᱱᱟᱜ ᱯᱷᱮᱥᱵᱩᱠ ᱯᱮᱡᱽ ᱨᱮ ᱰᱤᱞᱤᱴ ᱦᱚᱪᱚ ᱞᱤᱫᱤᱧᱟ ᱠᱚ᱾ ᱟᱨ ᱱᱚᱜᱼᱚ ᱱᱚᱣᱟᱴᱟᱜ ᱯᱷᱳᱱ ᱫᱚ ᱥᱚᱢᱯᱩᱨᱱᱚ ᱠᱚ ᱟᱠᱚ ᱠᱚ ᱦᱟᱛᱟᱣ ᱞᱮᱫᱟ᱾ ᱯᱩᱨᱟᱹ ᱠᱚ ᱥᱟᱴᱰᱟᱣᱩᱱ ᱠᱮᱫᱟ᱾ ᱥᱟᱴᱰᱟᱣᱩᱱ ᱠᱟᱛᱮ ᱡᱟᱦᱟᱸ ᱠᱚ ᱠᱚᱨᱟᱣ ᱜᱟᱱᱚᱜᱼᱟ, ᱯᱷᱚᱨᱢᱮᱴ ᱛᱚᱨᱢᱮᱴ ᱠᱚᱨᱟᱣ ᱜᱟᱱᱚᱜᱼᱟ, ᱯᱷᱚᱨᱢᱮᱴ ᱠᱮᱫᱟ ᱠᱚ᱾ ᱩᱲᱤᱥᱥᱟ ᱨᱮᱱ ᱚᱯᱮᱨᱟ ᱠᱚ ᱛᱟᱦᱮᱸ ᱠᱟᱱᱟ᱾ ᱚᱯᱮᱨᱟ ᱧᱩᱛᱩᱢ ᱫᱚ ᱦᱩᱭᱩᱜ ᱠᱟᱱᱟ ᱞᱤᱴᱟᱹ ᱜᱚᱸᱥᱟᱭ ᱚᱯᱮᱨᱟ, ᱢᱚᱭᱩᱨᱵᱷᱚᱸᱡᱽ, ᱩᱲᱤᱥᱥᱟ᱾ ᱟᱨ ᱚᱯᱮᱨᱟ ᱫᱚ ᱦᱩᱭᱱᱟ ᱠᱷᱚᱴᱴᱟᱰᱤ ᱨᱮ, ᱠᱷᱚᱴᱴᱟᱰᱤ ᱵᱚᱞ ᱮᱱᱮᱡ ᱰᱟᱹᱦᱤ ᱨᱮ᱾ ᱟᱫᱚ ᱡᱟᱢᱩᱲᱤᱭᱟ 2, ᱯᱚᱥᱪᱤᱢ ᱵᱚᱨᱫᱷᱚᱢᱟᱱ, ᱛᱷᱟᱱᱟ ᱫᱚ ᱦᱩᱭᱩᱜ ᱠᱟᱱᱟ ᱯᱟᱱᱰᱚᱵᱮᱥᱥᱚᱨ, ᱯᱟᱱᱰᱚᱵᱮᱥᱥᱚᱨ ᱛᱷᱟᱱᱟ ᱨᱮ᱾ ᱟᱫᱚ ᱩᱱᱠᱩ ᱥᱟᱶ ᱠᱩᱠᱞᱤ ᱨᱚᱯᱚᱲ ᱦᱚᱸ ᱦᱩᱭ ᱠᱟᱱ ᱜᱮᱭᱟ᱾ ᱦᱚᱞᱟ ᱠᱩᱠᱞᱤ ᱨᱚᱯᱚᱲ ᱦᱩᱭ, ᱦᱚᱞᱟ ᱜᱮᱧ ᱟᱸᱡᱚᱢ ᱠᱮᱜᱼᱟ᱾ ᱦᱚᱞᱟ ᱟᱸᱡᱚᱢ ᱠᱟᱛᱮᱫ ᱜᱮ ᱤᱧ ᱟᱹᱭᱩᱵ ᱵᱮᱨᱤᱧ ᱯᱷᱳᱱ ᱠᱟᱛᱮ ᱤᱧ ᱢᱮᱛᱟ ᱠᱚ ᱠᱟᱱᱟ, "ᱜᱚᱢᱠᱮ, ᱱᱚᱣᱟ ᱫᱚᱯᱮ ᱠᱟᱹᱢᱤᱭᱮᱫ ᱫᱚ, ᱱᱚᱣᱟ ᱫᱚ ᱴᱷᱤᱠ ᱯᱮ ᱠᱚᱨᱟᱣ ᱮᱫᱟ?" ᱱᱩᱭ ᱜᱚᱢᱠᱮ, ᱩᱱᱤ ᱜᱚᱢᱠᱮ ᱥᱟᱶ ᱜᱟᱞᱢᱟᱨᱟᱣ ᱦᱩᱭ ᱠᱟᱱᱟ᱾ ᱩᱱᱤ ᱢᱮᱱᱫᱟᱭ, "ᱵᱟᱝ, ᱦᱤᱡᱩᱜ ᱢᱮ ᱠᱷᱚᱵᱚᱨ᱾" ᱟᱫᱚ ᱤᱧ ᱫᱚ ᱱᱚᱣᱟ ᱜᱚᱢᱠᱮ, ᱫᱤᱥᱚᱢ ᱦᱚᱲ ᱵᱟᱲᱟᱭ ᱫᱚᱨᱠᱟᱨ ᱠᱟᱱᱟ ᱡᱮ ᱟᱯᱮ ᱯᱮ ᱴᱷᱤᱠᱮᱜᱼᱟ ᱥᱮ ᱵᱟᱝ ᱯᱮ ᱴᱷᱤᱠ ᱮᱫᱟ᱾ ᱟᱨ ᱤᱧᱟᱹᱜ ᱠᱟᱹᱢᱤ ᱫᱚ ᱦᱩᱭᱩᱜ ᱠᱟᱱᱟ ᱠᱩᱠᱞᱤ᱾ ᱟᱨ ᱡᱩᱫᱤ ᱵᱟᱹᱲᱤᱡ ᱤᱧ ᱠᱩᱠᱞᱤ ᱠᱟᱫᱟ, ᱱᱤᱭᱟᱹ ᱠᱚᱢᱮᱱᱴ ᱛᱟᱵᱚᱱ ᱯᱮ᱾ ᱱᱤᱭᱟᱹ ᱢᱟᱲᱟᱝ ᱨᱮ ᱡᱩᱫᱤ ᱵᱟᱹᱲᱤᱡ ᱤᱧ ᱵᱷᱤᱰᱤᱭᱳ ᱠᱚᱧ ᱟᱯᱞᱳᱰ ᱮᱫᱟ ᱡᱮ ᱵᱟᱝ ᱥᱟᱶᱛᱟ ᱨᱮ ᱱᱚᱣᱟ ᱫᱚ ᱟᱢᱮᱢ ᱵᱟᱹᱲᱤᱡ ᱮᱫᱟ, ᱱᱚᱣᱟ ᱫᱤᱥ ᱦᱩᱫᱤᱥ ᱤᱢᱟᱹᱧ ᱛᱟᱵᱚᱱ ᱯᱮ᱾ ᱥᱟᱱᱟᱢ ᱠᱚᱴᱷᱮᱱ ᱜᱮ ᱱᱚᱣᱟ ᱱᱮᱦᱚᱨ ᱛᱟᱦᱮᱱ ᱠᱟᱱᱟ᱾ ᱟᱨ ᱦᱚᱸᱜᱼᱚᱭ ᱯᱮ ᱧᱮᱞᱮᱫ ᱞᱮᱭᱟ ᱤᱧ ᱚᱠᱟ ᱞᱮᱠᱟ ᱰᱨᱮᱥ ᱠᱟᱛᱮ ᱤᱧ ᱛᱟᱦᱮᱸ ᱠᱟᱱᱟ ᱟᱨ ᱱᱤᱛ ᱚᱠᱟ ᱞᱮᱠᱟ ᱰᱨᱮᱥ ᱠᱟᱛᱮ ᱢᱤᱱᱟᱹᱧᱟ᱾ ᱵᱷᱟᱜᱽᱜᱤᱥ ᱯᱩᱞᱤᱥ ᱠᱚ ᱦᱮᱡ ᱮᱱᱟ, ᱯᱩᱞᱤᱥ ᱠᱚ ᱦᱮᱡ ᱮᱱᱟ ᱟᱨ ᱢᱤᱫ ᱵᱟᱨ ᱦᱚᱲ ᱟᱨᱚ ᱠᱚ ᱡᱟᱣᱨᱟᱭᱮᱱᱟ, ᱡᱟᱦᱟᱸᱭ ᱠᱚᱫᱚ ᱠᱚ ᱵᱩᱡᱽ ᱟᱠᱚ, ᱱᱩᱠᱩ ᱠᱚᱠᱚ ᱡᱟᱣᱨᱟᱭᱮᱱᱟ᱾ ᱤᱱᱟᱹᱛᱮ ᱱᱤᱛ ᱱᱚᱣᱟ ᱠᱚ, ᱱᱚᱜᱼᱚ ᱱᱚᱝᱠᱟ ᱠᱟᱛᱷᱟ ᱛᱟᱠᱚ᱾ ᱱᱤᱛ ᱦᱚᱭᱛᱳ ᱟᱯᱮ ᱱᱮᱴᱣᱟᱨᱠ ᱰᱤᱥᱴᱟᱵᱚᱜ ᱠᱟᱱᱟ, ᱧᱮᱞᱮᱫᱼᱟ ᱯᱮ ᱥᱮ ᱵᱟᱝ ᱯᱮ ᱧᱮᱞᱮᱫᱼᱟ, ᱢᱮᱱᱠᱷᱟᱱ ᱥᱟᱱᱟᱢ ᱠᱚᱴᱷᱮᱱ ᱜᱮ ᱱᱮᱦᱚᱨ ᱛᱟᱦᱮᱱ ᱠᱟᱱᱟ, ᱱᱚᱣᱟ ᱧᱮᱞ ᱛᱟᱵᱚᱱ ᱯᱮ᱾ ᱟᱨ ᱵᱩᱜᱤᱧ ᱠᱟᱹᱢᱤᱭᱮᱫᱟ ᱥᱮ ᱵᱟᱹᱲᱤᱡ ᱤᱧ ᱠᱟᱹᱢᱤᱭᱮᱫᱟ, ᱱᱚᱣᱟ ᱠᱚᱦᱚᱸ ᱫᱤᱥ ᱦᱩᱫᱤᱥ ᱟᱯᱮ ᱤᱢᱟᱹᱧ ᱛᱟᱵᱚᱱ ᱯᱮ᱾ ᱟᱨ ᱱᱤᱛ ᱠᱷᱚᱱ ᱫᱚ ᱵᱟᱝ, ᱟᱯᱮ ᱦᱚᱭᱛᱳ ᱟᱭᱢᱟ ᱦᱚᱲ ᱜᱮᱯᱮ ᱵᱟᱲᱟᱭᱟ, ᱛᱤᱦᱤᱧ ᱠᱷᱚᱱᱟᱜ, ᱡᱚᱠᱷᱚᱱ ᱠᱷᱚᱱᱟᱜ ᱥᱳᱥᱟᱞ ᱢᱤᱰᱤᱭᱟ ᱮᱦᱚᱵ ᱟᱠᱟᱱᱟ, 2016-17 ᱠᱷᱚᱱᱟᱜ, ᱚᱱᱟ ᱠᱷᱚᱱᱟᱜ ᱢᱟᱲᱟᱝ ᱜᱮ ᱮᱦᱚᱵ ᱟᱠᱟᱱᱟ, ᱢᱮᱱᱠᱷᱟᱱ ᱩᱱ ᱠᱷᱚᱱᱟᱜ ᱡᱚᱠᱷᱚᱱ ᱠᱷᱚᱱᱟᱜ ᱤᱧᱤᱧ ᱵᱩᱡᱽ ᱟᱠᱟᱫᱟ ᱡᱮ ᱟᱵᱚᱣᱟᱜ ᱱᱤᱭᱩᱡᱽ ᱪᱮᱱᱮᱞ ᱠᱚ ᱵᱟᱹᱱᱩᱜᱼᱟ, ᱥᱟᱶᱛᱟ ᱥᱚᱢᱟᱡᱽ ᱨᱮ ᱚᱠᱟ ᱠᱚ ᱵᱷᱟᱹᱞᱤᱜ ᱠᱟᱱᱟ, ᱚᱠᱟ ᱠᱚ ᱵᱟᱹᱲᱤᱡᱚᱜ ᱠᱟᱱᱟ, ᱵᱩᱡᱽ ᱫᱟᱲᱮᱭᱟᱜ ᱠᱟᱱ ᱜᱮᱭᱟ᱾ ᱱᱩᱭ ᱵᱟᱹᱵᱩ ᱠᱚ ᱫᱟᱞ ᱟᱠᱟᱫᱮᱭᱟ, ᱱᱩᱭ ᱞᱟᱜᱟ ᱞᱟᱜᱟ ᱛᱮᱠᱚ ᱫᱟᱞ ᱟᱠᱟᱫᱮᱭᱟ, ᱤᱧ ᱚᱸᱰᱮ ᱠᱚ ᱫᱟᱞ ᱞᱩᱴᱩ ᱯᱩᱴᱩ ᱟᱠᱟᱫᱤᱧᱟᱹ, ᱯᱩᱞᱤᱥ ᱠᱚ ᱦᱮᱡ ᱮᱱᱟ, ᱯᱩᱞᱤᱥ ᱦᱮᱡ ᱠᱟᱛᱮ ᱟᱞᱮ ᱠᱚ ᱵᱟᱧᱪᱟᱣ ᱠᱮᱫ ᱞᱮᱭᱟ᱾ ᱚᱯᱮᱨᱟ ᱨᱮᱱ ᱡᱟᱦᱟᱸᱭ ᱠᱚ ᱠᱟᱱᱟ ᱠᱚ, ᱜᱚᱜᱚ ᱦᱚᱲ, ᱵᱟᱵᱟ ᱦᱚᱲ, ᱜᱮᱜᱮᱨ ᱥᱮᱛᱟ ᱞᱮᱠᱟ ᱠᱚ ᱫᱷᱩᱨᱟᱹᱜ ᱠᱟᱱᱟ᱾ ᱞᱤᱴᱟᱹ ᱜᱚᱰᱮᱛ, ᱞᱤᱴᱟᱹ ᱜᱚᱰᱮᱛ ᱛᱚ? ᱞᱤᱴᱟᱹ ᱜᱚᱸᱥᱟᱭ᱾ ᱞᱤᱴᱟᱹ ᱜᱚᱸᱥᱟᱭ, ᱞᱤᱴᱟᱹ ᱜᱚᱸᱥᱟᱭ ᱩᱲᱤᱥᱥᱟ ᱠᱷᱚᱱ ᱠᱚ ᱦᱮᱡ ᱟᱠᱟᱱᱟ ᱱᱩᱠᱩ ᱟᱨ ᱠᱚᱢᱤᱴᱤ ᱨᱮᱱ ᱦᱚᱲ᱾ ᱡᱟᱦᱟᱸᱭ ᱨᱚᱵᱤᱞᱟᱞ ᱥᱟᱝᱛᱮ, ᱠᱷᱚᱴᱟᱰᱤ ᱨᱮᱱ ᱨᱚᱵᱤᱞᱟᱞ ᱥᱟᱝᱛᱮ ᱨᱚᱯᱚᱲ ᱦᱩᱭ ᱞᱮᱱᱟ ᱡᱮ, "ᱜᱚᱢᱠᱮᱧ ᱪᱟᱞᱟᱜᱼᱟ?" ᱩᱱᱤ ᱢᱤᱛᱟᱹᱧ ᱠᱟᱱᱟ, "ᱚᱲᱟᱜ ᱨᱮ ᱦᱤᱡᱩᱜ ᱢᱮ᱾" ᱟᱫᱚ ᱚᱲᱟᱜ ᱨᱮᱫᱚ ᱪᱮᱫᱟᱜ ᱤᱧ ᱪᱟᱞᱟᱜᱼᱟ? ᱟᱢ ᱯᱟᱨᱥᱚᱱᱟᱞ ᱛᱚ ᱟᱢ ᱵᱟᱢ ᱦᱚᱦᱚᱣᱟᱹᱧ ᱠᱟᱱᱟ, ᱚᱯᱮᱨᱟ ᱦᱚᱛᱮᱡ ᱛᱮᱢ ᱦᱚᱦᱚᱣᱟᱹᱧ ᱠᱟᱱᱟ᱾ ᱟᱨ ᱱᱤᱭᱟᱹ ᱦᱚᱸ ᱢᱮᱱ ᱦᱩᱭ ᱠᱟᱱᱟ ᱡᱮ ᱚᱯᱮᱨᱟ ᱡᱩᱫᱤᱢ ᱦᱚᱦᱚᱣᱟᱹᱧ ᱠᱟᱱᱟ, ᱤᱧ ᱫᱩᱧ ᱨᱤᱯᱳᱨᱴᱤᱝᱟ, ᱵᱷᱟᱹᱞᱤ ᱵᱟᱹᱲᱤᱡ ᱤᱧ ᱠᱩᱞᱤᱭᱟ᱾ ᱟᱫᱚ ᱟᱨ ᱮᱴᱟᱜ ᱦᱚᱲ ᱦᱚᱸ ᱵᱟᱹᱧ ᱠᱩᱞᱤ ᱟᱠᱟᱫ ᱠᱚᱣᱟ᱾ ᱚᱱᱟ ᱨᱮᱯᱮ ᱧᱮᱞ ᱫᱟᱲᱮᱭᱟᱜᱼᱟ, ᱚᱸᱰᱮ ᱚᱱᱟ ᱵᱷᱤᱰᱤᱭᱳ ᱨᱮᱯᱮ ᱧᱮᱞ ᱫᱟᱲᱮᱭᱟᱜᱼᱟ, ᱢᱟᱹᱡᱷᱤ ᱵᱟᱵᱟᱧ ᱠᱩᱞᱤ ᱟᱠᱟᱫᱮᱭᱟ, ᱚᱸᱰᱮᱱᱤᱡ ᱢᱟᱹᱡᱷᱤ ᱵᱟᱵᱟ ᱠᱟᱱᱟᱭ ᱡᱟᱦᱟᱸᱭ᱾ ᱟᱨ ᱚᱯᱮᱨᱟ ᱨᱮᱱ ᱡᱟᱦᱟᱸᱭ ᱦᱟᱸᱜ ᱥᱮᱠᱨᱮᱴᱟᱨᱤ ᱠᱟᱱ ᱛᱟᱠᱚᱣᱟᱭ ᱥᱮ ᱠᱮᱥᱤᱭᱟᱨ ᱠᱟᱱ ᱛᱟᱠᱚᱣᱟᱭ, ᱟᱠᱚ ᱚᱱᱟᱨᱮ ᱢᱮᱱ ᱟᱠᱟᱫᱟᱭ ᱦᱟᱸᱜ, ᱩᱱᱤᱧ ᱠᱩᱞᱤ ᱟᱠᱟᱫᱮᱭᱟ, ᱚᱱᱟ ᱧᱮᱞ ᱛᱟᱵᱚᱱ ᱯᱮ᱾ ᱩᱱᱤᱧ ᱠᱩᱞᱤ ᱟᱠᱟᱫᱮᱭᱟ, ᱮᱴᱟᱜ ᱦᱚᱲ ᱫᱚ ᱟᱫᱚ ᱵᱟᱝ ᱠᱩᱞᱤ ᱦᱩᱭ ᱠᱟᱱᱟ᱾ ᱥᱮ ᱜᱚᱜᱚ ᱦᱚᱲ ᱨᱮ ᱥᱮ ᱵᱟᱥ ᱨᱮ ᱯᱨᱟᱭᱵᱷᱮᱴ ᱡᱟᱭᱜᱟ ᱨᱮ ᱥᱮᱱ ᱠᱟᱛᱮᱫ ᱵᱷᱤᱰᱤᱭᱳ ᱦᱩᱭ ᱠᱟᱱᱟ, ᱱᱚᱝᱠᱟ ᱫᱚ ᱵᱟᱝ ᱠᱚᱨᱟᱣ ᱦᱩᱭ ᱠᱟᱱᱟ᱾ ᱟᱯᱮ ᱧᱮᱞ ᱛᱟᱵᱚᱱ ᱯᱮ, ᱡᱩᱫᱤ ᱤᱧ ᱵᱟᱹᱲᱤᱡ ᱮᱫᱟ, ᱟᱯᱮ ᱚᱱᱟ ᱦᱚᱸ ᱠᱚᱢᱮᱱᱴ ᱛᱟᱵᱚᱱ ᱯᱮ᱾ ᱡᱩᱫᱤ ᱵᱷᱟᱹᱞᱤ ᱦᱩᱭᱩᱜ ᱠᱟᱱᱟ, ᱱᱤᱭᱩᱡᱽ ᱛᱟᱞᱟᱛᱮ ᱟᱵᱚ ᱠᱚᱣᱟᱜ ᱵᱷᱟᱹᱞᱤ ᱦᱩᱭᱩᱜᱼᱟ ᱥᱮ ᱵᱟᱹᱲᱤᱡ ᱦᱩᱭᱩᱜᱼᱟ, ᱱᱚᱣᱟ ᱠᱚ ᱥᱮ ᱟᱵᱚ ᱱᱚᱝᱠᱟ ᱱᱤᱭᱩᱡᱽ ᱪᱮᱱᱮᱞ ᱠᱚ ᱦᱩᱭᱩᱜ ᱞᱟᱹᱠᱛᱤ ᱠᱟᱱᱟ ᱥᱮ ᱵᱟᱝ, ᱱᱚᱣᱟ ᱠᱚᱦᱚᱸ ᱠᱚᱢᱮᱱᱴ ᱛᱟᱵᱚᱱ ᱯᱮ᱾ ᱵᱟᱹᱵᱩ, ᱟᱢ ᱠᱚ ᱥᱟᱹᱨᱤ ᱥᱟᱹᱨᱤ ᱜᱮ ᱢᱟ, ᱤᱧ ᱢᱟᱠᱚ ᱫᱟᱞ ᱟᱠᱟᱫᱤᱧ, ᱟᱢ ᱦᱚᱸᱠᱚ ᱫᱟᱞ ᱟᱠᱟᱫ ᱢᱮᱭᱟ, ᱟᱢ ᱢᱟ ᱟᱢᱟᱜ ᱮᱠᱥᱯᱤᱨᱤᱭᱮᱱᱥ ᱚᱸᱰᱮ ᱛᱟᱦᱮᱸ ᱠᱟᱛᱮᱫ ᱠᱟᱹᱴᱤᱡ ᱞᱟᱹᱭ ᱛᱟᱵᱚᱱ ᱢᱮ᱾ ᱟᱹᱰᱤ ᱜᱮ ᱦᱮᱱᱚᱥᱛᱟ ᱨᱮᱱᱟᱜ ᱥᱤᱠᱟᱨ ᱦᱩᱭ ᱟᱠᱟᱱ ᱛᱤᱧᱟᱹ ᱚᱸᱰᱮ᱾ ᱪᱮᱫ ᱮᱢ ᱢᱮᱱᱟ, ᱤᱧ ᱫᱚ ᱪᱮᱫ ᱜᱮ ᱵᱟᱹᱧ ᱛᱟᱦᱮᱸ ᱠᱟᱱᱟ, ᱤᱧ ᱠᱷᱟᱹᱞᱤ ᱥᱩᱫᱷᱩ ᱠᱮᱢᱮᱨᱟᱢᱮᱱ ᱤᱧ ᱛᱟᱦᱮᱸ ᱠᱟᱱᱟ᱾ ᱛᱚ ᱚᱱᱟ ᱤᱭᱟᱹ ᱛᱮᱜᱮ ᱡᱟᱦᱟᱸ ᱨᱤᱯᱳᱨᱴᱟᱨ ᱫᱟᱫᱟ ᱥᱚᱸᱜᱮ ᱜᱚᱲᱚ ᱨᱤᱧ ᱛᱟᱦᱮᱸ ᱠᱟᱱᱟ, ᱢᱮᱱᱫᱟᱭ ᱪᱚ ᱦᱚᱦᱚ ᱟᱠᱟᱫ ᱵᱚᱱᱟ ᱠᱚ, ᱪᱟᱞᱟᱣ ᱦᱩᱭᱩᱜᱼᱟ᱾ ᱛᱚ ᱱᱩᱭ ᱜᱮ ᱢᱟᱡᱷᱮ ᱢᱟᱡᱷᱮ ᱠᱟᱹᱢᱤ ᱜᱚᱲᱚᱣᱟᱭ ᱛᱮ, ᱛᱚ ᱩᱱᱤ ᱥᱚᱸᱜᱮ ᱜᱤᱧ ᱥᱮᱱ ᱞᱮᱱᱟ᱾ ᱛᱚ ᱚᱠᱚᱭ ᱵᱟᱲᱟᱭ ᱠᱟᱱ ᱛᱟᱦᱮᱱᱟᱭ ᱱᱚᱝᱠᱟ ᱡᱮ ᱨᱤᱯᱳᱨᱴᱤᱝ ᱴᱟᱭᱤᱢ ᱨᱮ ᱟᱵᱚᱨᱮᱱ ᱦᱚᱲ ᱜᱮ, ᱟᱵᱚ ᱥᱟᱶᱛᱟ ᱨᱮᱱ ᱦᱚᱲ ᱜᱮ, ᱥᱟᱶᱛᱟ ᱨᱮᱱ ᱦᱚᱲ ᱜᱮᱠᱚ ᱫᱟᱞ ᱠᱚᱣᱟ᱾ ᱚᱱᱟ ᱫᱚ ᱟᱥᱟ ᱵᱟᱝ ᱛᱟᱦᱮᱸ ᱠᱟᱱᱟ᱾ ᱱᱤᱭᱟᱹ ᱦᱩᱭ ᱯᱚᱨᱮ ᱜᱮ ᱟᱹᱰᱤ ᱢᱚᱱᱮ ᱵᱷᱤᱛᱤᱨ ᱠᱷᱚᱱ ᱤᱧ ᱟᱜᱷᱟᱛ ᱤᱧ ᱧᱟᱢ ᱠᱟᱫᱟ, ᱡᱮ ᱡᱟᱦᱟᱸᱭ ᱥᱟᱶᱛᱟ ᱞᱟᱹᱜᱤᱫ ᱵᱟᱹᱲᱤᱡ ᱵᱚᱱ ᱠᱟᱹᱢᱤᱭᱮᱫᱟ ᱥᱮ ᱢᱚᱡᱽ ᱵᱚᱱ ᱠᱟᱹᱢᱤᱭᱮᱫᱟ, ᱚᱱᱟ ᱫᱚ ᱦᱚᱲ ᱠᱚ ᱧᱮᱞᱟ᱾ ᱠᱤᱱᱛᱩ ᱚᱠᱟ ᱴᱷᱮᱡ ᱪᱚ ᱟᱞᱮ ᱵᱟᱹᱲᱤᱡ ᱞᱮ ᱠᱟᱹᱢᱤ ᱠᱟᱫᱟ ᱥᱮ ᱢᱚᱡᱽ ᱞᱮ ᱠᱟᱹᱢᱤ ᱠᱟᱫᱟ, ᱚᱱᱟ ᱟᱯᱮ ᱞᱟᱹᱭ ᱛᱟᱵᱚᱱᱟ᱾ ᱟᱨ ᱱᱚᱜᱼᱚᱭ ᱡᱮ ᱨᱤᱯᱳᱨᱴᱤᱝ ᱫᱟᱞᱮ, ᱱᱤᱭᱟᱹ ᱜᱮ ᱵᱷᱩᱞ ᱞᱮ ᱠᱚᱨᱟᱣ ᱠᱟᱫᱟ, ᱡᱮ ᱱᱤᱭᱟᱹ ᱞᱟᱹᱜᱤᱫ ᱫᱟᱞ ᱨᱮᱱᱟᱜ ᱠᱳᱱᱳ ᱟᱭᱤᱱ ᱨᱮ ᱢᱮᱱᱟᱜ ᱠᱟᱫᱟ ᱡᱮ ᱨᱤᱯᱳᱨᱴᱤᱝ ᱠᱟᱜ ᱥᱮ ᱠᱚ ᱫᱟᱞ ᱠᱚᱯᱮ? ᱱᱚᱣᱟ ᱜᱮ ᱠᱩᱠᱞᱤ ᱛᱟᱦᱮᱸᱭᱮᱱᱟ᱾ ᱵᱟᱹᱵᱩ, ᱟᱢ ᱦᱚᱸᱛᱚ ᱠᱚ ᱫᱟᱞ ᱠᱮᱫ ᱢᱮᱭᱟ, ᱫᱟᱞ ᱞᱩᱴᱩ ᱯᱩᱴᱩ ᱠᱮᱫ ᱢᱮᱭᱟ ᱠᱚ᱾ ᱱᱩᱭ ᱫᱚᱭ ᱫᱟᱹᱲᱮᱫ ᱛᱟᱦᱮᱸᱫ, ᱫᱟᱞ ᱵᱟᱭ ᱥᱟᱦᱟᱣ ᱫᱟᱲᱮᱭᱟᱜ ᱠᱟᱱ ᱦᱚᱛᱮᱡ ᱛᱮ ᱫᱟᱹᱲ ᱞᱮᱫᱟ, ᱠᱷᱩᱫᱟᱹᱣ ᱠᱷᱩᱫᱟᱹᱣ ᱛᱮᱠᱚ᱾ ᱚᱱᱟ ᱵᱷᱤᱰᱤᱭᱳ ᱠᱚᱫᱚ ᱵᱟᱞᱮ ᱩᱫᱩᱜ ᱫᱟᱲᱮᱭᱟᱯᱮᱭᱟ᱾ ᱚᱱᱟ ᱞᱟᱦᱟ ᱨᱮᱜᱮ ᱟᱞᱮ ᱠᱚ ᱵᱚᱱᱫᱚ ᱦᱚᱪᱚ ᱟᱠᱟᱫ ᱞᱮᱭᱟ᱾ ᱵᱷᱤᱰᱤᱭᱳ ᱚᱱᱟ ᱡᱟᱦᱟᱸ ᱥᱮᱛᱟᱜ ᱨᱮ ᱞᱟᱭᱤᱵᱷ ᱦᱩᱭ ᱠᱟᱱᱟ, ᱚᱱᱟ ᱦᱟᱸᱜ ᱧᱮᱞ ᱛᱟᱵᱚᱱ ᱯᱮ, ᱡᱮ ᱚᱠᱟ ᱞᱮᱠᱟ ᱠᱚ ᱞᱟᱥᱴ ᱥᱮᱫ ᱧᱮᱞ ᱛᱟᱵᱚᱱ ᱯᱮ᱾ ᱯᱳᱭᱞᱳ ᱥᱮᱫ ᱫᱚ ᱢᱚᱡᱽ ᱜᱮ ᱠᱩᱞᱤ ᱦᱩᱭ ᱠᱟᱱᱟ, ᱠᱩᱞᱤ ᱠᱩᱯᱩᱞᱤ ᱦᱩᱭ ᱠᱟᱱᱟ, ᱠᱩᱞᱤ ᱠᱩᱯᱩᱞᱤ ᱡᱟᱦᱟᱸ ᱞᱮᱠᱟ ᱦᱩᱭᱩᱜ ᱫᱚᱨᱠᱟᱨ ᱠᱟᱱᱟ᱾ ᱤᱧ ᱫᱚ ᱚᱸᱰᱮ ᱚᱯᱮᱨᱟ ᱯᱨᱚᱪᱟᱨ ᱞᱟᱹᱜᱤᱫ ᱫᱚ ᱵᱟᱹᱧ ᱥᱮᱱ ᱟᱠᱟᱱᱟ᱾ ᱟᱨ ᱛᱤᱦᱤᱧ ᱠᱷᱚᱱᱟᱜ HS ᱯᱚᱨᱤᱠᱠᱷᱟ ᱠᱟᱱᱟ, ᱱᱤᱭᱟᱹ ᱦᱚᱸ ᱢᱮᱱ ᱟᱠᱟᱫ ᱠᱚᱣᱟ ᱡᱮ ᱛᱤᱦᱤᱧ ᱠᱷᱚᱱᱟᱜ ᱢᱟ HS ᱯᱚᱨᱤᱠᱠᱷᱟ ᱠᱟᱱ, ᱟᱨ ᱛᱤᱦᱤᱧ ᱢᱟᱲᱟᱝ ᱧᱤᱫᱟᱹ ᱜᱮᱯᱮ ᱠᱚᱨᱟᱣᱮᱫ ᱫᱚ, ᱱᱤᱭᱟᱹ ᱠᱚ ᱠᱩᱠᱞᱤ ᱦᱩᱭ ᱠᱟᱱᱟ᱾ ᱢᱟᱹᱡᱷᱤ ᱵᱟᱵᱟ, ᱟᱢ ᱵᱟᱢ ᱵᱟᱲᱟᱭᱟ? ᱪᱮᱫᱟᱜ ᱵᱟᱢ ᱵᱟᱲᱟᱭᱟ? ᱟᱢᱟᱜ ᱟᱹᱛᱩ ᱨᱮ ᱦᱩᱭᱩᱜ ᱠᱟᱱᱟ᱾ ᱩᱱᱤ ᱢᱮᱱᱫᱟ, ᱤᱧ, ᱚᱱᱟ ᱨᱮ ᱧᱮᱞ ᱛᱟᱵᱚᱱ ᱯᱮ ᱦᱟᱸᱜ ᱡᱮ HS ᱯᱚᱨᱤᱠᱠᱷᱟ ᱦᱩᱭᱩᱜ ᱠᱟᱱᱟ, ᱤᱧ ᱵᱟᱹᱧ ᱵᱟᱲᱟᱭᱟ᱾ ᱟᱹᱛᱩ ᱚᱲᱟᱜ ᱠᱚᱨᱮᱱ ᱜᱤᱫᱽᱨᱟᱹ ᱠᱚ ᱯᱟᱲᱦᱟᱜ ᱠᱟᱱᱟ ᱠᱚ ᱥᱮ ᱵᱟᱝ? ᱦᱮᱸ, ᱯᱟᱲᱦᱟᱜ ᱠᱟᱱᱟ ᱠᱚ᱾ ᱵᱟᱠᱚ ᱯᱨᱚᱛᱤᱵᱟᱫ ᱠᱟᱫᱟ? ᱵᱟᱝ᱾ ᱢᱮᱱᱠᱷᱟᱱ ᱢᱟᱱᱟ ᱦᱩᱭ ᱠᱟᱱᱟ, ᱮᱱᱛᱮ ᱡᱮ ᱟᱡ ᱮ ᱥᱤᱠᱟᱹᱨ ᱠᱟᱫᱟ, ᱚᱸᱰᱮ ᱵᱷᱤᱰᱤᱭᱳ ᱛᱟᱞᱟ ᱨᱮᱜᱮ ᱢᱮᱱᱟᱜᱼᱟ ᱡᱮ ᱥᱤᱠᱟᱹᱨ ᱠᱟᱫᱟ ᱡᱮ ᱵᱟᱝ, ᱱᱚᱣᱟ ᱵᱟᱹᱲᱤᱡ ᱦᱩᱭ ᱠᱟᱱᱟ, ᱠᱟᱞᱚᱢ ᱠᱷᱚᱱ ᱵᱟᱝ ᱦᱩᱭᱩᱜᱼᱟ᱾ ᱚᱱᱟ ᱨᱮᱜᱮᱧ ᱥᱟᱨᱦᱟᱣ ᱠᱟᱫᱮᱭᱟ, ᱚᱱ ᱠᱮᱢᱨᱟ ᱤᱧᱤᱧ ᱥᱟᱨᱦᱟᱣ ᱠᱟᱫᱮᱭᱟ᱾ ᱮᱱᱛᱮ ᱨᱮᱦᱚᱸ ᱱᱚᱝᱠᱟ ᱜᱷᱚᱴᱚᱱᱟ ᱜᱷᱚᱴᱟᱣ ᱮᱱᱟ᱾ ᱵᱤᱥᱮᱥ ᱠᱚᱨᱮ ᱨᱚᱵᱤᱞᱟᱞ ᱢᱮᱱᱫᱟᱭ, ᱚᱠᱟ ᱞᱮᱠᱟ ᱠᱚ ᱜᱚᱡ ᱠᱚᱣᱟ ᱚᱱᱟ ᱫᱚ ᱟᱞᱮ ᱫᱚᱞᱮ ᱵᱟᱲᱟᱭᱟ᱾ ᱢᱤᱰᱤᱭᱟ ᱛᱤᱱᱟᱹᱜ ᱜᱟᱱ ᱠᱚ ᱜᱚᱡ ᱠᱟᱛᱮ ᱠᱚ ᱜᱤᱰᱤ ᱠᱟᱫᱮᱭᱟ ᱠᱷᱟᱫᱟᱱ ᱨᱮ, ᱚᱠᱟ ᱞᱮᱠᱟ ᱠᱟᱛᱮ ᱜᱤᱰᱤ ᱠᱟᱢ ᱦᱩᱭᱩᱜᱼᱟ, ᱚᱱᱟ ᱯᱚᱨᱮ ᱠᱷᱚᱱ ᱜᱮ ᱚᱱᱟ ᱫᱟᱞ ᱛᱟᱯᱟᱢ ᱫᱚ ᱮᱦᱚᱵ ᱮᱱᱟ᱾ ᱫᱟᱞ ᱛᱟᱯᱟᱢ ᱫᱚ ᱵᱟᱝ ᱢᱮᱱ ᱜᱟᱱᱚᱜᱼᱟ, ᱫᱟᱞ ᱮᱦᱚᱵ ᱮᱱᱟ᱾ ᱟᱞᱮ ᱠᱚ ᱪᱮᱛᱟᱱ ᱨᱮ ᱫᱟᱞ ᱮᱦᱚᱵ ᱮᱱᱟ᱾ ᱚᱸᱰᱮ ᱯᱩᱞᱤᱥ ᱠᱚ ᱦᱮᱡ ᱮᱱᱛᱮ ᱟᱞᱮ ᱠᱚ ᱩᱫᱽᱫᱷᱟᱹᱨ ᱠᱮᱫ ᱞᱮᱭᱟ᱾ ᱯᱩᱞᱤᱥ ᱡᱩᱫᱤ ᱵᱟᱝ ᱠᱚ ᱦᱮᱡ ᱞᱮᱱᱠᱷᱟᱱ ᱫᱚ ᱦᱚᱭᱛᱳ ᱟᱯᱮ ᱠᱚ ᱥᱟᱢᱟᱝ ᱨᱮ ᱱᱚᱣᱟ ᱵᱷᱤᱰᱤᱭᱳ ᱵᱟᱝ ᱠᱚᱨᱟᱣ ᱜᱟᱱ ᱠᱚᱜᱼᱟ᱾ ᱥᱚᱢᱟᱡᱽ ᱥᱮ ᱥᱟᱶᱛᱟ ᱨᱮᱱ ᱦᱚᱲ ᱱᱩᱱᱟᱹᱜ ᱠᱚ ᱚᱲᱟᱜ ᱫᱩᱣᱟᱹᱨ ᱠᱮᱫᱟ ᱠᱚ, ᱡᱚᱢᱤ ᱵᱟᱲᱤ ᱠᱮᱫᱟ ᱠᱚ, ᱱᱚᱝᱠᱟ ᱠᱮᱫᱟ ᱠᱚ, ᱟᱨᱚ ᱡᱟᱦᱟᱱᱟᱜ ᱦᱩᱭᱩᱜᱼᱟ ᱟᱨᱠᱤ, ᱱᱚᱣᱟ ᱠᱚ ᱦᱩᱭᱩᱜᱼᱟ, ᱛᱟᱦᱚᱞᱮ ᱠᱷᱟᱱ ᱚᱱᱟ ᱜᱮᱵᱚᱱ ᱠᱚᱨᱟᱣᱟ᱾ ᱡᱩᱫᱤ ᱵᱟᱹᱲᱤᱡ ᱵᱟᱝ ᱦᱩᱭᱩᱜ ᱠᱟᱱᱟ ᱟᱨ ᱯᱚᱨᱤᱠᱠᱷᱟ ᱪᱚᱞᱟᱠᱟᱞᱤᱱ, ᱛᱤᱦᱤᱧ ᱯᱚᱨᱤᱠᱠᱷᱟ, ᱛᱤᱦᱤᱧ ᱜᱮ ᱚᱯᱮᱨᱟ ᱦᱩᱭᱩᱜᱼᱟ, ᱚᱱᱟ ᱫᱚ ᱚᱠᱟ ᱞᱮᱠᱟᱱᱟᱜ ᱠᱟᱛᱷᱟ ᱠᱟᱱᱟ? ᱤᱧ ᱱᱚᱣᱟ ᱨᱮ ᱠᱩᱠᱞᱤᱧ ᱫᱚᱦᱚ ᱮᱫᱟ, ᱥᱟᱱᱟᱢ ᱦᱚᱲ ᱴᱷᱮᱱ ᱠᱩᱠᱞᱤᱧ ᱫᱚᱦᱚᱭᱮᱫᱟ, ᱟᱯᱮ ᱢᱟ ᱫᱤᱥ ᱦᱩᱫᱤᱥᱚᱜ ᱛᱟᱵᱚᱱ ᱯᱮ᱾ ᱟᱨ ᱤᱧ ᱡᱩᱫᱤ ᱵᱟᱹᱲᱤᱡ ᱤᱧ ᱠᱚᱨᱟᱣᱮᱫ ᱠᱷᱟᱱ ᱫᱚ, ᱱᱩᱭ ᱵᱟᱹᱵᱩ ᱢᱮᱱᱟᱭᱟ, ᱱᱩᱭ ᱵᱟᱹᱵᱩ ᱟᱢ ᱢᱟ ᱞᱟᱹᱭ ᱛᱟᱵᱚᱱ ᱚᱸᱰᱮᱱᱟᱜ ᱛᱤᱦᱤᱧᱟᱜ ᱡᱟᱦᱟᱸ ᱮᱠᱥᱯᱤᱨᱤᱭᱮᱱᱥ, ᱚᱸᱰᱮ ᱛᱟᱦᱮᱸ ᱠᱟᱛᱮᱫ ᱚᱠᱟ ᱞᱮᱠᱟ ᱠᱚ ᱛᱟᱜᱟᱲ ᱱᱟᱪᱟᱲ ᱠᱮᱫ ᱵᱚᱱᱟ? ᱟᱹᱰᱤ ᱫᱩᱠᱠᱷᱚ ᱨᱮᱱᱟᱜ ᱜᱮ ᱵᱮᱯᱟᱨ ᱠᱟᱱᱟ᱾ ᱟᱞᱮ ᱵᱟᱲᱟᱭ ᱠᱷᱟᱹᱛᱤᱨ ᱛᱮ ᱩᱱᱠᱩ ᱯᱟᱥᱮᱡ ᱟᱭᱢᱟ ᱠᱚ ᱫᱟᱞ ᱵᱟᱲᱟ ᱠᱮᱫ ᱞᱮᱭᱟ, ᱠᱮᱢᱨᱟ ᱠᱚ ᱨᱮᱡ ᱠᱮᱫ ᱞᱮᱭᱟ, ᱟᱨ ᱤᱧᱟᱹᱜ ᱱᱚᱜᱼᱚᱭ ᱢᱳᱵᱟᱭᱤᱞ ᱯᱮ ᱧᱮᱞ ᱧᱟᱢ ᱮᱫᱟ, ᱱᱤᱭᱟᱹ ᱦᱚᱸᱠᱚ ᱛᱟᱣᱟᱜ ᱟᱠᱟᱫ ᱛᱤᱧᱟᱹ᱾ ᱟᱨ ᱛᱚ ᱟᱹᱰᱤ ᱱᱚᱜᱼᱚᱭ ᱧᱮᱞ ᱯᱮ, ᱠᱟᱹᱪ ᱢᱟᱹᱪ ᱠᱚ ᱯᱟᱲᱟᱜ ᱠᱟᱱᱟ, ᱯᱟᱲᱟᱜ ᱠᱟᱱᱟ, ᱠᱟᱹᱪ ᱠᱚ ᱯᱟᱲᱟᱜ ᱠᱟᱱᱟ, ᱡᱩᱫᱤ ᱯᱮ ᱧᱮᱞ ᱧᱟᱢ ᱫᱟᱲᱮᱭᱟᱜ ᱠᱟᱱ ᱠᱷᱟᱱ ᱫᱚ᱾ ᱱᱚᱜᱼᱚᱭ ᱠᱟᱹᱪ ᱠᱚ ᱯᱟᱲᱟᱜ ᱠᱟᱱᱟ ᱱᱚᱣᱟ ᱢᱳᱵᱟᱭᱤᱞ ᱠᱚ, ᱱᱚᱝᱠᱟ ᱠᱚ᱾ ᱟᱫᱚ ᱡᱳᱨ ᱡᱚᱵᱚᱥᱛᱤ ᱫᱟᱞᱮᱫ ᱞᱮᱭᱟ ᱠᱚ᱾ ᱟᱫᱚ ᱚᱱᱟ ᱠᱟᱛᱮ ᱟᱹᱰᱤ ᱫᱩᱠᱠᱷᱚ ᱵᱩᱡᱩᱜ ᱠᱟᱱᱟ ᱡᱮ ᱟᱵᱚ ᱦᱚᱲ ᱜᱮ ᱵᱟᱵᱚᱱ ᱵᱩᱡᱽ ᱠᱷᱟᱡ ᱛᱤᱥ ᱵᱚᱱ ᱵᱩᱡᱟ? ᱛᱚ ᱱᱚᱝᱠᱟ ᱜᱮ ᱟᱵᱚᱣᱟᱜ ᱡᱟᱦᱟᱸ ᱥᱟᱶᱛᱟ ᱥᱚᱢᱟᱡᱽ ᱨᱮ ᱠᱟᱹᱢᱤ ᱞᱮᱠᱷᱟᱡ᱾ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ, ᱛᱮᱦᱮᱧ ᱠᱷᱚᱱᱟᱜ HS ᱠᱚ ᱮᱢ ᱮᱫᱟ, ᱚᱸᱰᱮ ᱫᱤᱠᱩ ᱜᱤᱫᱽᱨᱟᱹ ᱫᱚ ᱵᱟᱝ ᱠᱚ ᱪᱟᱞᱟᱜᱼᱟ ᱛᱷᱟᱱᱟ ᱨᱮ ᱣᱤᱫᱟᱣᱩᱴ ᱯᱟᱨᱢᱤᱥᱮᱱ, ᱡᱳᱨ ᱡᱚᱵᱚᱨᱡᱚᱥᱛᱤ ᱠᱟᱛᱮᱫ᱾ ᱚᱱᱟ ᱦᱚᱸ ᱱᱚᱰᱮ ᱵᱟᱲᱟᱭᱚᱜ ᱠᱟᱱᱟ ᱪᱷᱟᱹᱛᱤᱠ ᱠᱚᱠᱚ ᱱᱚᱣᱟ ᱠᱚ ᱠᱚᱨᱟᱣ ᱦᱚᱪᱚ ᱠᱟᱫᱟ, ᱟᱵᱚᱨᱮᱱ ᱥᱟᱱᱛᱟᱲ ᱠᱚᱠᱚ ᱥᱟᱢᱟᱝ ᱟᱠᱟᱫ ᱠᱚᱣᱟ ᱟᱨ ᱪᱷᱟᱹᱛᱤᱠ ᱠᱚ ᱴᱟᱠᱟ ᱱᱚᱰᱮ ᱠᱚ ᱤᱱᱵᱷᱮᱥᱴ ᱠᱟᱫᱟ᱾ ᱟᱵᱚ ᱚᱠᱟ ᱥᱮᱫ ᱠᱚ ᱰᱟᱦᱨᱟᱣᱮᱫ ᱵᱚᱱᱟ ᱪᱷᱟᱹᱛᱤᱠ ᱠᱚ, ᱵᱟᱢᱵᱽᱲᱮ ᱠᱚ, ᱚᱱᱟ ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ᱾ ᱛᱤᱦᱤᱧ HS ᱯᱚᱨᱤᱠᱠᱷᱟ ᱟᱨ ᱛᱤᱦᱤᱧ ᱚᱸᱰᱮ ᱠᱚ ᱚᱯᱮᱨᱟ ᱦᱚᱪᱚ ᱠᱟᱫᱟ᱾ ᱛᱤᱱᱟᱹᱜ ᱜᱟᱱ ᱯᱟᱣᱟᱨ ᱛᱟᱦᱮᱸ ᱞᱮᱱᱠᱷᱟᱱ ᱚᱯᱮᱨᱟ ᱠᱚᱨᱟᱣ ᱜᱟᱱᱚᱜᱼᱟ? ᱚᱸᱰᱮ ᱛᱷᱟᱱᱟ ᱯᱩᱞᱤᱥ ᱴᱷᱮᱱ ᱦᱚᱸ ᱠᱩᱠᱞᱤ ᱛᱟᱦᱮᱱ ᱠᱟᱱᱟ᱾ থানা পুলিশদের কাছেও, পুলিশ প্রশাসনের কাছেও এই কোশ্চেনটা আমি রাখছি, আপনারা কি করে, আপনারা, ক্যামেরা পার্সন রয়েছে, বাবু নাম? অজিত কিস্কু। অজিত কিস্কু। আমি দেবদাস সরেন, আমাকে হয়তো অনেকেই দেখেছেন। আমি the whole news, সারসাগুন পত্রিকার ফেসবুক পেজ, ইউটিউব চ্যানেল, এগুলো রিপোর্টিং। আমি রিপোর্ট সংগ্রহ করতে গেছি, সেখানে আমরা হেনস্থার শিকার হয়েছি, আমাদের মোবাইল ভেঙে ফেলা হয়েছে, মারধর করা হয়েছে। আপনার এই পুরো বিচার, কী ড্রেস ছিল আর আমাকে কীভাবে মেরেছে। পুলিশ প্রশাসন দেরিতে এসেছে, কিন্তু উদ্ধার পুলিশ প্রশাসনই করেছে। ওখানে যাত্রা কমিটি এবং অপেরা লিটে গোসাই, লিটে গোসাই অপেরা উড়িষ্যা থেকে এসেছে, ওরা মারতে আরম্ভ করে দিল। তাহলে আপনারা চিন্তা করুন কি অবস্থার মধ্যে আমরা আছি। ᱟᱨ ᱥᱟᱱᱟᱢ ᱠᱚ ᱡᱚᱦᱟᱨ ᱟᱨ ᱢᱟᱱᱚᱛ᱾ ᱱᱚᱣᱟ ᱵᱷᱤᱰᱤᱭᱳ ᱥᱟᱱᱟᱢ ᱠᱚ ᱟᱯᱮ ᱥᱮᱭᱟᱨ ᱞᱟᱹᱜᱤᱫ, ᱠᱚᱢᱮᱱᱴ ᱞᱟᱹᱜᱤᱫ ᱱᱮᱦᱚᱨ ᱛᱟᱦᱮᱱ ᱠᱟᱱᱟ᱾ ᱟᱵᱚ ᱨᱤᱯᱳᱨᱴᱟᱨ ᱠᱚ, ᱡᱟᱦᱟᱸᱭ ᱠᱚ ᱨᱤᱯᱳᱨᱴᱟᱨ ᱠᱚ ᱦᱮᱡ ᱠᱟᱛᱮ, ᱨᱟᱪᱟᱜ ᱠᱟᱛᱮ, ᱫᱟᱞ ᱠᱟᱛᱮ ᱠᱚ ᱥᱮᱱ ᱮᱱᱟ᱾ ᱱᱚᱰᱮᱱ ᱠᱚᱢᱟ ᱦᱮᱸ ᱜᱮ, ᱥᱩᱨ ᱥᱩᱯᱩᱨ ᱨᱮᱱ ᱧᱮᱞ ᱩᱯᱨᱩᱢ ᱦᱚᱲ ᱜᱮ, ᱫᱮᱱ ᱜᱚᱡ ᱠᱚᱢ, ᱫᱮᱱ ᱫᱟᱞ ᱠᱚᱢ, ᱫᱮᱱ ᱫᱷᱤᱨᱤ ᱜᱤᱰᱤᱭᱟᱠᱚ ᱢᱮ, ᱤᱴᱟᱹ ᱛᱮ ᱜᱤᱰᱤᱭᱟᱠᱚ ᱢᱮ, ᱫᱮᱱ ᱵᱟᱥ ᱛᱮ ᱱᱩᱠᱩ ᱛᱮᱱ ᱠᱚᱢ, ᱵᱟᱥ ᱞᱟᱛᱟᱨ ᱨᱮ ᱛᱮᱱ ᱠᱚᱢ, ᱢᱟᱱᱮ ᱪᱮᱫ ᱵᱟᱝ ᱠᱚ ᱪᱤᱠᱟ ᱠᱮᱫᱟ, ᱪᱮᱫ ᱵᱟᱝ ᱠᱚ ᱢᱮᱱ ᱠᱮᱫᱟ, ᱟᱨ ᱚᱠᱟ ᱞᱮᱠᱟ ᱠᱚ ᱨᱟᱪᱟᱜ ᱠᱮᱫ ᱞᱮᱭᱟ᱾ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱟᱯᱮ ᱧᱮᱞ ᱛᱟᱵᱚᱱ ᱯᱮ᱾ ᱡᱩᱫᱤ ᱵᱟᱹᱲᱤᱡ ᱤᱧ ᱠᱩᱞᱤ ᱟᱠᱟᱫ ᱠᱚᱣᱟ, ᱛᱟᱦᱚᱞᱮ ᱠᱷᱟᱱ ᱫᱚ ᱚᱱᱟ ᱦᱚᱸ ᱞᱟᱹᱭ ᱛᱟᱵᱚᱱ ᱯᱮ ᱡᱮ ᱵᱟᱝ, ᱟᱢ ᱵᱟᱹᱲᱤᱡ ᱮᱢ ᱠᱟᱹᱢᱤᱭᱮᱫᱟ, ᱨᱤᱯᱳᱨᱴᱤᱝ ᱠᱟᱛᱮᱫ ᱟᱢ ᱵᱟᱹᱲᱤᱡ ᱮᱢ ᱠᱟᱹᱢᱤᱭᱮᱫᱟ, ᱟᱢ ᱵᱟᱹᱲᱤᱡ ᱵᱟᱹᱲᱤᱡ ᱮᱢ ᱵᱟᱛᱚᱲ ᱵᱟᱛᱚᱲᱮᱢ ᱠᱩᱞᱤ ᱟᱠᱟᱫ ᱠᱚᱣᱟ᱾ ᱤᱧ ᱪᱮᱫ ᱮᱢᱚᱱᱤᱧ ᱠᱩᱞᱤ ᱠᱮᱫ ᱠᱚᱣᱟ ᱡᱮ ᱩᱱᱠᱩ ᱫᱟᱫᱟᱞ ᱦᱩᱭᱩᱜᱼᱟ, ᱨᱤᱯᱳᱨᱴᱟᱨ ᱫᱟᱫᱟᱞ ᱦᱩᱭᱩᱜᱼᱟ? ᱤᱧ ᱵᱟᱹᱲᱤᱡ ᱤᱧ ᱠᱩᱞᱤ ᱞᱮᱫ ᱠᱚ ᱠᱷᱟᱱ ᱫᱚ ᱱᱚᱣᱟ ᱵᱷᱤᱰᱤᱭᱳ ᱤᱧ ᱠᱚ ᱰᱤᱞᱤᱴ ᱦᱚᱪᱚ ᱞᱮᱫᱤᱧ᱾ ᱨᱮᱠᱚᱨᱰ ᱢᱮᱱᱟᱜᱼᱟ, ᱛᱟᱦᱚᱞᱮ ᱠᱷᱟᱱ ᱫᱚ ᱱᱚᱣᱟ ᱤᱧ ᱦᱟᱸᱜ ᱤᱧ ᱩᱫᱩᱜ ᱟᱯᱮᱭᱟ᱾ ᱱᱤᱭᱟᱹ ᱛᱟᱭᱱᱚᱢ ᱦᱚᱸ ᱩᱱᱠᱩ ᱠᱚ ᱥᱟᱶ ᱨᱚᱯᱚᱲ ᱦᱩᱭᱩᱜᱼᱟ, ᱠᱚᱢᱤᱴᱤ ᱦᱚᱲ ᱥᱟᱶ ᱦᱚᱸ ᱨᱚᱯᱚᱲ ᱦᱩᱭᱩᱜᱼᱟ᱾